Sir, good morning, sir. Good morning. ᱚᱠᱚᱭ ᱯᱚᱱᱰᱤᱛ ᱭᱟ? ᱚᱠᱚᱭ ᱯᱚᱱᱰᱤᱛ? ᱥᱮᱛᱟᱜ ᱠᱷᱚᱱ ᱜᱮᱭ ᱵᱮᱵᱷᱟᱜ ᱠᱟᱱᱟ ᱢᱮᱨᱚᱢ ᱞᱮᱠᱟ᱾ ᱥᱮᱨ, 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 ᱩᱱᱤ ᱰᱟᱴᱷᱩ ᱠᱟᱱᱟᱭ᱾ ᱥᱮᱨ, ᱰᱟᱴᱷᱩ ᱵᱮᱥᱨᱟ᱾ ᱥᱮᱨ, ᱩᱱᱤ ᱜᱮ ᱱᱚᱝᱠᱟ ᱢᱮᱨᱚᱢ ᱞᱮᱠᱟᱭ ᱵᱮᱵᱷᱟᱜ ᱛᱟᱦᱮᱱᱟ᱾ ᱵᱟᱝᱟ ᱥᱮᱨ, ᱵᱟᱝ, ᱵᱟᱝ, ᱤᱧ ᱫᱚ ᱱᱚᱝᱠᱟ ᱫᱚ ᱵᱟᱹᱧ ᱠᱟᱹᱢᱟᱹᱣ ᱠᱟᱫᱟ ᱥᱮᱨ, ᱤᱧ ᱱᱚᱝᱠᱟ ᱵᱟᱹᱧ ᱵᱮᱵᱷᱟᱣ ᱠᱟᱜᱼᱟ᱾ ᱥᱮᱨ, ᱥᱮᱨ, ᱤᱧ ᱫᱚ ᱮᱠᱟᱞ ᱜᱮ ᱟᱞᱚᱢ ᱢᱤᱛᱟᱹᱧᱟ᱾ ᱛᱚᱵᱮ ᱚᱠᱚᱭ ᱱᱚᱝᱠᱟᱭ ᱵᱮᱵᱷᱟᱣᱮᱜᱼᱟ? ᱵᱮᱥ ᱵᱮᱥ ᱛᱮ ᱞᱟᱹᱭ ᱯᱮ, ᱟᱨ ᱵᱟᱝᱠᱷᱟᱱ ᱜᱩᱰᱩ ᱠᱩᱴᱟᱹᱢ ᱢᱟᱨ ᱞᱟᱝ ᱮᱢᱟ ᱯᱮᱭᱟ᱾ ᱥᱮᱨ, ᱜᱩᱰᱩ ᱠᱩᱴᱟᱹᱢ? ᱥᱮᱨ, ᱜᱩᱰᱩ ᱠᱩᱴᱟᱹᱢ ᱢᱟᱨ ᱫᱚ ᱪᱮᱫ ᱞᱮᱠᱟᱱᱟᱜ ᱠᱟᱱᱟ? ᱵᱟᱦ, ᱵᱟᱦ, ᱜᱩᱰᱩ ᱠᱩᱴᱟᱹᱢ ᱢᱟᱨ ᱪᱮᱫ ᱞᱮᱠᱟᱱᱟᱜ ᱠᱟᱱᱟ ᱵᱟᱢ ᱵᱟᱰᱟᱭᱟ? ᱥᱟᱞᱟ, ᱢᱤᱫ ᱪᱷᱚᱴ ᱡᱚᱠᱷᱚᱱ ᱢᱟᱨ ᱯᱟᱲᱟᱣ ᱟᱢᱟ, ᱛᱚᱠᱷᱚᱱᱮᱢ ᱵᱩᱡᱟ ᱪᱮᱫ ᱠᱟᱱᱟ ᱜᱩᱰᱩ ᱠᱩᱴᱟᱹᱢ ᱢᱟᱨ᱾ ᱚᱠᱚᱭ ᱞᱟᱸᱫᱟᱭᱮᱫᱟ? ᱚᱠᱚᱭ ᱞᱟᱸᱫᱟᱭᱮᱫᱟ ᱱᱚᱝᱠᱟ? ᱚᱠᱚᱭ ᱞᱟᱸᱫᱟᱭᱮᱫᱟ? ᱞᱟᱹᱭ ᱯᱮ᱾ ᱥᱮᱨ, ᱥᱮᱨ, ᱪᱤᱴᱜᱟᱹ ᱠᱟᱱᱟᱭ, ᱥᱮᱨ, ᱪᱤᱴᱜᱟᱹᱭ ᱞᱟᱸᱫᱟᱭᱮᱫᱟ, ᱪᱤᱴᱜᱟᱹ᱾ ᱳᱭ ᱪᱤᱴᱜᱟᱹ, ᱛᱷᱤᱨᱚᱜ ᱢᱮ᱾ ᱟᱨ ᱦᱮᱸ, ᱡᱚᱛᱚ ᱦᱚᱲ ᱥᱟᱭᱞᱮᱱᱴ ᱛᱟᱦᱮᱱ ᱯᱮ᱾ ᱱᱤᱛᱚᱜ ᱢᱤᱫᱴᱮᱱ ᱤᱧ ᱯᱨᱚᱥᱱᱚᱭᱮᱫ ᱯᱮᱭᱟ, ᱡᱟᱦᱟᱸᱭ ᱛᱮᱞᱟ ᱯᱮ ᱞᱟᱹᱭ ᱠᱮᱭᱟ, ᱛᱤ ᱯᱮ ᱛᱩᱞᱟ᱾ ᱥᱮᱨ, ᱛᱤ ᱛᱩᱞ? ᱥᱮᱨ, ᱛᱤ ᱛᱩᱞ ᱢᱟᱱᱮ ᱫᱚ ᱪᱮᱫ? ᱟᱨᱮ, ᱛᱤ ᱛᱩᱞ ᱢᱟᱱᱮ ᱵᱟᱢ ᱵᱟᱲᱟᱭᱟ? ᱟᱨᱮ, ᱛᱤ ᱛᱩᱞ ᱢᱟᱱᱮ ᱡᱚᱡᱚ᱾ ᱥᱟᱱᱛᱟᱲ ᱛᱮᱫᱚ ᱠᱚ ᱢᱮᱛᱟᱜᱼᱟ ᱡᱚᱡᱚ, ᱟᱨ ᱫᱤᱠᱩ ᱛᱮᱫᱚ ᱛᱮᱛᱩᱞ᱾ ᱵᱟᱢ ᱵᱟᱰᱟᱭᱟ ᱚᱱᱟ ᱦᱚᱸ? ᱟᱨᱮ, ᱟᱨᱮ, ᱚᱠᱚᱭ ᱯᱚᱱᱰᱤᱛ ᱮ ᱢᱮᱱᱫᱟ ᱛᱤᱛᱩᱞ ᱢᱟᱱᱮ ᱡᱚᱡᱚ? ᱟᱨᱮ, ᱤᱧ ᱛᱤ ᱛᱩᱞ ᱫᱩᱧ ᱢᱮᱱᱫᱟ, ᱡᱟᱦᱟᱸᱭ ᱠᱚ ᱱᱚᱣᱟ ᱨᱮᱭᱟᱜ ᱛᱮᱞᱟ ᱯᱮ ᱵᱟᱲᱟᱭᱟ, ᱩᱱᱠᱩ ᱛᱤ ᱛᱩᱞ ᱯᱮ, ᱵᱮᱧᱪ ᱨᱤᱧ ᱛᱤᱸᱜᱩ ᱦᱚᱪᱚ ᱯᱮᱭᱟ ᱯᱮ ᱠᱟᱴᱟ ᱛᱮ᱾ ᱵᱚᱫᱢᱟᱥ ᱫᱟᱯᱮ᱾ ᱳᱭ, ᱳᱭ, ᱟᱨᱦᱚᱸ ᱚᱠᱚᱭ ᱞᱟᱸᱫᱟᱭᱮᱫᱟ? ᱦᱮ, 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 ᱦᱮ᱾ ᱵᱮᱥ ᱵᱮᱥ ᱛᱤᱧ ᱢᱮᱛᱟᱯᱮ ᱠᱟᱱᱟ, ᱛᱷᱤᱨ ᱠᱟᱛᱮ ᱛᱟᱦᱮᱱ ᱯᱮ, ᱟᱨ ᱵᱟᱝᱠᱷᱟᱱ ᱡᱚᱛᱚ ᱦᱚᱲ ᱯᱮ ᱠᱟᱴᱟ ᱛᱤᱧ ᱛᱤᱸᱜᱩ ᱦᱚᱪᱚ ᱯᱮᱭᱟ ᱵᱮᱧᱪ ᱪᱮᱛᱟᱱ ᱨᱮ᱾ ᱵᱩᱡᱷᱟᱹᱣ ᱠᱮᱫᱟ ᱯᱮ? ᱥᱮᱨ, ᱥᱮᱨ, ᱟᱞᱮᱭᱟᱜ ᱢᱟᱛᱚ ᱵᱟᱨᱭᱟ ᱠᱟᱴᱟ ᱢᱮᱱᱟᱜ, ᱟᱨ ᱪᱮᱠᱟᱛᱮ ᱯᱮ ᱠᱟᱴᱟ ᱛᱮᱢ ᱛᱤᱸᱜᱩ ᱦᱚᱪᱚ ᱞᱮᱭᱟ? ᱦᱮᱸ, ᱦᱮᱸ, ᱛᱷᱤᱨᱚᱜ ᱯᱮ, ᱛᱷᱤᱨᱚᱜ ᱯᱮ, ᱵᱟᱨ ᱠᱟᱴᱟ ᱛᱮᱜᱮᱧ ᱛᱤᱸᱜᱩ ᱦᱚᱪᱚ ᱯᱮᱭᱟ᱾ ᱱᱤᱛᱚᱜ ᱫᱚ ᱯᱨᱚᱥᱱᱚ ᱟᱸᱡᱚᱢ ᱞᱮᱯᱮ᱾ ᱦᱳᱭ ᱢᱟ ᱥᱮᱨ, ᱠᱩᱞᱤ ᱞᱮᱢ, ᱪᱮᱫ ᱯᱨᱚᱥᱱᱚ? ᱛᱚ ᱟᱸᱡᱚᱢ ᱯᱮ, ᱯᱨᱚᱥᱱᱚ ᱫᱚ ᱦᱩᱭᱩᱜ ᱠᱟᱱᱟ, ᱮᱢᱚᱱ ᱪᱤᱞᱤ ᱡᱤᱱᱤᱥ ᱡᱟᱦᱟᱸᱭᱟᱜ ᱫᱚ ᱯᱷᱟᱹᱠᱲᱟᱹᱜ ᱢᱮᱱᱟᱜ ᱛᱟᱭᱟ, ᱢᱮᱱᱠᱷᱟᱱ ᱩᱰᱟᱹᱣ ᱫᱚ ᱵᱟᱭ ᱩᱰᱟᱹᱣ ᱠᱚᱜᱼᱟ? ᱞᱟᱹᱭ ᱯᱮ᱾ ᱥᱮᱨ, ᱯᱷᱟᱹᱠᱲᱟᱹᱜ ᱢᱮᱱᱟᱜ ᱛᱟᱭᱟ, ᱢᱮᱱᱠᱷᱟᱱ ᱩᱰᱟᱹᱣ ᱫᱚ ᱵᱟᱭ ᱩᱰᱟᱹᱣ ᱠᱚᱜᱼᱟ᱾ ᱥᱮᱨ, ᱩᱱᱤ ᱫᱚ ᱪᱤᱞᱤ ᱪᱮᱬᱮ ᱦᱩᱭᱩᱜᱼᱟ? ᱪᱤᱴᱜᱟᱹ, ᱟᱢ ᱞᱟᱹᱭ ᱢᱮ, ᱪᱤᱞᱤ ᱪᱮᱬᱮ ᱠᱟᱱᱟᱭ? ᱥᱟᱨ, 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 ᱩᱱᱤ ᱫᱚ ᱥᱟᱨ ᱜᱚᱡ ᱪᱮᱬᱮ ᱦᱩᱭᱩᱜᱼᱟ, ᱪᱮᱫᱟᱜ ᱥᱮ ᱥᱟᱨ ᱜᱚᱡ ᱪᱮᱬᱮ ᱫᱚ ᱯᱷᱟᱹᱠᱲᱟᱹᱜ ᱛᱟᱦᱮᱱ ᱛᱟᱭ ᱨᱮᱦᱚᱸ ᱵᱟᱭ ᱩᱰᱟᱹᱣ ᱠᱚᱜᱼᱟ᱾ ᱟᱪᱪᱷᱟ, ᱴᱷᱤᱠ ᱜᱮᱭᱟ ᱪᱤᱴᱜᱟᱹ, ᱟᱨ ᱢᱤᱫᱴᱮᱱ ᱯᱨᱚᱥᱱᱚᱧ ᱠᱩᱞᱤᱭᱮᱫ ᱢᱮᱭᱟ, ᱱᱚᱣᱟ ᱨᱮᱭᱟᱜ ᱛᱮᱞᱟ ᱞᱟᱹᱭ ᱢᱮ᱾ ᱦᱳᱭ ᱥᱟᱨ, ᱟᱢ ᱫᱚ ᱠᱩᱞᱤᱧ ᱢᱮᱥᱮ, ᱴᱟᱴᱠᱟᱧ ᱞᱟᱹᱭ ᱜᱚᱫ ᱠᱟᱜ ᱠᱟᱱᱟ᱾ ᱛᱚ ᱞᱟᱹᱭ ᱢᱮ, ᱱᱚᱣᱟ ᱫᱷᱟᱹᱨᱛᱤ ᱨᱮᱭᱟᱜ ᱥᱚᱵ ᱠᱷᱚᱱ ᱟᱞᱜᱟ ᱠᱟᱹᱢᱤ ᱫᱚ ᱪᱮᱫ ᱠᱟᱱᱟ? ᱱᱚᱣᱟ ᱫᱷᱟᱹᱨᱛᱤ ᱨᱮᱭᱟᱜ ᱥᱚᱵ ᱠᱷᱚᱱ ᱟᱞᱜᱟ ᱠᱟᱹᱢᱤ, ᱱᱚᱣᱟ ᱫᱷᱟᱹᱨᱛᱤ ᱨᱮᱭᱟᱜ ᱥᱚᱵ ᱠᱷᱚᱱ ᱟᱞᱜᱟ ᱠᱟᱹᱢᱤ ᱫᱚ ᱪᱮᱫ ᱠᱟᱱᱟ? ᱞᱟᱹᱭ ᱢᱮ ᱛᱮᱞᱟ, ᱞᱚᱜᱚᱱ ᱞᱟᱹᱭ ᱢᱮ᱾ ᱮᱭᱟ, ᱮᱭᱟ, ᱞᱟᱹᱭ ᱢᱮᱥᱮ ᱭᱟ, ᱪᱮᱫ ᱦᱩᱭᱩᱜᱼᱟ? ᱞᱟᱹᱭ ᱢᱮ, ᱵᱟᱹᱧ ᱵᱩᱡᱽ ᱫᱟᱲᱮᱭᱟᱜ ᱠᱟᱱ ᱫᱚ᱾ ᱵᱟᱨᱮ, ᱵᱟᱨᱮ, ᱤᱧᱤᱧ ᱞᱟᱹᱭ ᱢᱟ, ᱤᱧ ᱫᱚ ᱵᱟᱹᱧ ᱞᱟᱹᱭ ᱢᱟ᱾ ᱞᱟᱹᱭᱟᱹᱧ ᱢᱮ, ᱵᱟᱠᱷᱟᱱ ᱱᱤᱛ ᱜᱮᱞᱟᱝ ᱪᱮᱴᱟᱜ ᱜᱷᱳᱨ ᱢᱮᱭᱟ ᱦᱟᱸᱜ᱾ ᱵᱟᱝ, ᱵᱟᱝ, ᱤᱧ ᱫᱚ ᱵᱟᱹᱧ ᱞᱟᱹᱭ ᱢᱟ᱾ ᱞᱟᱹᱭ ᱦᱩᱭ ᱢᱮᱭᱟ, ᱞᱟᱹᱭ ᱦᱩᱭ ᱢᱮ, ᱵᱟᱠᱷᱟᱱ ᱥᱟᱨ ᱦᱟᱸᱜ ᱯᱮ ᱠᱟᱴᱟ ᱛᱮ ᱛᱤᱸᱜᱩ ᱦᱚᱪᱚᱧᱟ᱾ ᱞᱟᱹᱭ ᱜᱚᱫ ᱟᱹᱧ ᱢᱮ᱾ ᱵᱟᱝ, ᱵᱟᱝ, ᱤᱧ ᱫᱚ ᱵᱟᱹᱧ ᱞᱟᱹᱭ ᱢᱟ᱾ ᱧᱮᱞᱟᱢ ᱥᱟᱞᱟ, ᱵᱟᱢ ᱞᱟᱹᱭᱟᱹᱧᱟ, ᱵᱟᱢ ᱞᱟᱹᱭᱟᱹᱧᱟ, ᱥᱟᱞᱟ ᱮᱢᱟᱢ ᱞᱟᱝ᱾ ᱦᱳᱭ, ᱦᱳᱭ, ᱥᱟᱞᱟ ᱡᱚᱢ ᱛᱟᱞᱟᱧᱟ, ᱯᱟᱴ ᱯᱟᱞᱟᱝ᱾ ᱢᱟᱥᱮ, ᱢᱟᱥᱮ, ᱱᱟᱛᱮ ᱦᱤᱡᱩᱜ ᱢᱮ, ᱱᱤᱛ ᱜᱮᱞᱟᱝ ᱛᱷᱟᱯᱟᱭᱮᱫ ᱢᱮᱭᱟ ᱦᱟᱸᱜ᱾ ᱟᱨᱮ, ᱟᱨᱮ, ᱛᱷᱤᱨᱚᱜ ᱵᱮᱱ, ᱛᱷᱤᱨᱚᱜ ᱵᱮᱱ, ᱡᱷᱚᱜᱽᱲᱟ ᱵᱮᱱ ᱞᱟᱜᱟᱣ ᱠᱟᱫᱟ᱾ ᱵᱟᱵᱮᱱ ᱞᱟᱹᱭ ᱠᱷᱟᱡ ᱛᱷᱤᱨᱚᱜ ᱵᱮᱱ᱾ ᱰᱟᱴᱷᱩ, ᱟᱢ ᱞᱟᱹᱭ ᱢᱮ, ᱪᱮᱫ ᱦᱩᱭᱩᱜᱼᱟ ᱱᱚᱣᱟ ᱨᱮᱭᱟᱜ ᱛᱮᱞᱟ? ᱥᱟᱨ, ᱫᱷᱟᱹᱨᱛᱤ ᱨᱮᱭᱟᱜ ᱡᱚᱛᱚ ᱠᱷᱚᱱ ᱟᱞᱜᱟ ᱠᱟᱹᱢᱤ᱾ ᱥᱟᱨ, ᱫᱷᱟᱹᱨᱛᱤ ᱨᱮᱭᱟᱜ ᱡᱚᱛᱚ ᱠᱷᱚᱱ ᱟᱞᱜᱟ ᱠᱟᱹᱢᱤ ᱫᱚ ᱦᱩᱭᱩᱜ ᱠᱟᱱᱟ ᱯᱚᱨᱤᱠᱠᱷᱟ ᱨᱮ ᱯᱷᱮᱞ᱾ ᱴᱷᱤᱠ ᱜᱮᱢ ᱞᱟᱹᱭ ᱠᱟᱫᱟ, ᱴᱷᱤᱠ ᱜᱮ᱾ ᱵᱟᱦ, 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 ᱯᱚᱨᱤᱠᱠᱷᱟ ᱨᱮ ᱯᱷᱮᱞ᱾ ᱵᱟᱦ, ᱛᱮᱞᱟᱢ ᱮᱢ ᱠᱟᱫᱟ᱾